ᱟᱨ ᱱᱚᱡᱚᱨ ᱵᱚᱱ ᱜᱤᱰᱤᱭᱟ ᱡᱷᱟᱲᱠᱷᱚᱸᱰ ᱪᱮᱛᱟᱱ ᱨᱮᱦᱚᱸ᱾ ᱳᱭᱮᱥᱴ ᱵᱮᱝᱜᱚᱞ ᱞᱮᱠᱟᱜᱮ ᱡᱷᱟᱲᱠᱷᱚᱸᱰ ᱯᱚᱱᱚᱛ ᱨᱮᱦᱚᱸ ᱯᱟᱞᱮᱱ ᱯᱟᱹᱣᱲᱤ ᱞᱟᱦᱟ ᱫᱟᱲᱮᱭᱟᱜᱼᱟ ᱞᱚᱠᱰᱟᱣᱩᱱ, ᱟᱨ ᱵᱟᱝ ᱡᱟᱦᱟᱸ ᱢᱤᱫᱴᱟᱝ ᱵᱚᱱ ᱞᱟᱹᱭ ᱫᱟᱲᱮᱭᱟᱜ ᱠᱷᱟᱱ ᱫᱚ ᱟᱫᱷᱟ ᱥᱩᱫᱷᱟᱹ ᱞᱚᱠᱰᱟᱣᱩᱱ ᱨᱮᱱᱟᱜ ᱠᱟᱛᱷᱟ᱾ ᱪᱮᱫᱟᱜ ᱥᱮ ᱱᱚᱣᱟ ᱤᱫᱤ ᱠᱟᱛᱮᱱ ᱥᱤᱨᱟᱹ ᱢᱚᱱᱛᱨᱤ ᱦᱮᱢᱚᱱᱛ ᱥᱚᱨᱮᱱ ᱢᱤᱫᱴᱟᱝ ᱫᱩᱯᱲᱩᱵ ᱮ ᱦᱚᱦᱚ ᱟᱠᱟᱫᱼᱟ ᱰᱤᱡᱟᱥᱴᱟᱨ ᱢᱮᱱᱮᱡᱽᱢᱮᱱᱴ ᱨᱤᱱ ᱡᱟᱦᱟᱸ ᱛᱤᱱᱟᱹᱜ ᱟᱹᱢᱟᱹᱞᱤᱭᱟᱹ ᱟᱨ ᱚᱱᱟ ᱥᱟᱶ ᱥᱟᱶᱛᱮ ᱦᱮᱞᱛᱷ ᱰᱤᱯᱟᱨᱴᱢᱮᱱᱴ ᱨᱤᱱ ᱟᱹᱢᱟᱹᱞᱤᱭᱟᱹ ᱠᱚ ᱥᱟᱶᱛᱮ ᱫᱩᱯᱲᱩᱵ ᱛᱟᱭᱚᱢ ᱛᱮ ᱴᱷᱟᱹᱣᱠᱟᱹ ᱦᱩᱭᱩᱜᱼᱟ ᱪᱮᱫ ᱞᱮᱠᱟ ᱦᱤᱥᱟᱹᱵ ᱛᱮ ᱡᱟᱦᱟᱸ ᱠᱚᱱᱴᱮᱱᱢᱮᱱᱴ ᱡᱳᱱ ᱢᱮᱱᱛᱮ ᱚᱠᱟ ᱠᱚ ᱩᱪᱷᱟᱹᱱ ᱦᱩᱭᱩᱜᱼᱟ ᱥᱮ ᱵᱟᱝᱟ, ᱤᱱᱟᱹ ᱛᱟᱭᱚᱢ ᱛᱮ ᱪᱮᱫ ᱪᱮᱫ ᱠᱚ ᱱᱤᱛᱚᱜ ᱛᱷᱩᱠᱟᱹᱢ ᱫᱚᱦᱚ ᱦᱩᱭᱩᱜᱼᱟ, ᱤᱛᱩᱱ ᱟᱥᱲᱟ ᱠᱚ, ᱵᱤᱨᱫᱟᱹᱜᱟᱲ ᱠᱚ ᱛᱷᱩᱠᱟᱹᱢ ᱦᱩᱭᱩᱜᱼᱟ ᱥᱮ ᱵᱟᱝᱟ, ᱟᱨ ᱡᱩᱫᱤ ᱚᱱᱟ ᱥᱟᱶᱛᱮ ᱧᱮᱞ ᱦᱩᱭᱩᱜᱼᱟ ᱪᱮᱫ ᱞᱮᱠᱟ ᱦᱤᱥᱟᱹᱵ ᱛᱮ ᱚᱸᱰᱮᱱᱟᱜ ᱞᱳᱠᱟᱞ ᱴᱨᱮᱱ ᱠᱚ ᱜᱩᱱᱩᱨᱚᱜᱼᱟ, ᱚᱱᱟ ᱥᱟᱶᱛᱮ ᱵᱚᱥ ᱠᱚ ᱪᱮᱫ ᱞᱮᱠᱟᱛᱮ ᱜᱩᱱᱩᱨᱚᱜᱼᱟ, ᱡᱟᱦᱟᱸ ᱴᱨᱟᱱᱥᱯᱳᱨᱴ ᱥᱤᱥᱴᱮᱢ ᱢᱮᱱᱟᱜᱼᱟ ᱚᱱᱟ ᱪᱮᱫ ᱞᱮᱠᱟᱛᱮ ᱛᱟᱦᱮᱱᱟ, ᱡᱟᱦᱟᱸ ᱛᱤᱱᱟᱹᱜ ᱵᱟᱡᱟᱨ ᱠᱚ ᱢᱮᱱᱟᱜᱼᱟ ᱚᱱᱟ ᱤᱫᱤ ᱠᱟᱛᱮ ᱪᱮᱫ ᱞᱮᱠᱟᱱ ᱯᱟᱹᱣᱲᱤ ᱞᱟᱦᱟ ᱦᱩᱭᱩᱜᱼᱟ, ᱯᱟᱨᱠ, ᱴᱩᱨᱤᱡᱚᱢ ᱯᱞᱮᱥ, ᱡᱟᱦᱟᱸ ᱛᱤᱱᱟᱹᱜ ᱪᱤᱲᱤᱭᱟᱠᱷᱟᱱᱟ ᱢᱮᱱᱟᱜ ᱟᱠᱟᱫᱼᱟ, ᱟᱨ ᱚᱱᱟ ᱥᱟᱶ ᱥᱟᱶᱛᱮ ᱡᱩᱫᱤ ᱧᱮᱞ ᱦᱩᱭᱩᱜᱼᱟ ᱡᱟᱦᱟᱸ ᱛᱤᱱᱟᱹᱜ ᱜᱮ ᱢᱮᱱᱟᱵᱚᱱ ᱥᱩᱭᱢᱤᱝ ᱯᱩᱞ ᱢᱮᱱᱟᱜᱼᱟ, ᱡᱟᱦᱟᱸ ᱛᱤᱱᱟᱹᱜ ᱥᱴᱮᱰᱤᱭᱟᱢ ᱢᱮᱱᱟᱜᱼᱟ, ᱚᱱᱟ ᱠᱚ ᱤᱫᱤ ᱠᱟᱛᱮ ᱪᱮᱫ ᱞᱮᱠᱟᱱ ᱯᱟᱹᱣᱲᱤ ᱞᱟᱦᱟᱜᱼᱟ᱾ ᱟᱨ ᱚᱱᱟ ᱥᱟᱶᱛᱮ ᱡᱟᱦᱟᱸ ᱫᱩᱯᱲᱩᱵ ᱢᱮᱱᱟᱜ ᱟᱠᱟᱫᱼᱟ, ᱚᱱᱟ ᱱᱤᱛᱚᱜ ᱥᱤᱨᱟᱹ ᱢᱚᱱᱛᱨᱤ ᱦᱮᱢᱚᱱᱛ ᱥᱚᱨᱮᱱᱟᱜ ᱫᱮᱠᱷ ᱨᱮᱠᱷ ᱨᱮ ᱦᱩᱭᱩᱜᱼᱟ᱾ ᱟᱨ ᱱᱤᱛᱚᱜᱟᱜ ᱦᱟᱞᱚᱛ ᱤᱫᱤ ᱠᱟᱛᱮ ᱯᱟᱹᱣᱲᱤ ᱞᱟᱦᱟ ᱦᱩᱭᱩᱜᱼᱟ᱾ ᱳᱵᱷᱟᱨ ᱠᱨᱟᱣᱰᱤᱝ ᱢᱟᱱᱟ ᱜᱮᱭᱟ, ᱡᱟᱹᱥᱛᱤ ᱦᱚᱲ ᱥᱮᱞᱮᱫᱚᱜ ᱢᱟᱱᱟ ᱜᱮᱭᱟ᱾ ᱟᱨ ᱪᱮᱫ ᱞᱮᱠᱟ ᱦᱤᱥᱟᱹᱵ ᱛᱮ ᱪᱮᱫ ᱞᱮᱠᱟᱱ ᱞᱚᱠᱰᱟᱣᱩᱱ ᱦᱩᱭᱩᱜᱼᱟ, ᱚᱱᱟ ᱤᱫᱤ ᱠᱟᱛᱮ ᱦᱚᱸ ᱯᱟᱹᱣᱲᱤ ᱴᱷᱟᱹᱣᱠᱟᱹ ᱦᱩᱭᱩᱜᱼᱟ, ᱚᱱᱟ ᱦᱤᱥᱟᱹᱵ ᱛᱮ ᱠᱟᱛᱷᱟ ᱠᱚ ᱴᱷᱟᱹᱣᱠᱟᱹ ᱦᱩᱭᱩᱜᱼᱟ᱾ ᱟᱨ ᱡᱟᱦᱟᱸ ᱛᱤᱱᱟᱹᱜ ᱜᱤᱫᱽᱨᱟᱹ ᱢᱮᱱᱟᱜ ᱠᱚᱣᱟ, ᱩᱱᱠᱩ ᱠᱚᱦᱚᱸ ᱡᱟᱹᱥᱛᱤ ᱯᱨᱚᱴᱮᱠᱥᱚᱱ, ᱩᱱᱠᱩ ᱠᱚ ᱡᱟᱹᱥᱛᱤ ᱫᱩᱜ ᱫᱟᱨᱟᱢ ᱨᱮᱱᱟᱜ ᱠᱩᱨᱩᱢᱩᱴᱩ ᱦᱩᱭᱩᱜᱼᱟ, ᱪᱮᱫᱟᱜ ᱥᱮ ᱩᱱᱠᱩᱣᱟᱜ ᱵᱷᱮᱠᱥᱤᱱᱮᱥᱚᱱ ᱱᱤᱛᱚᱜ ᱫᱷᱟᱹᱵᱤᱡ ᱛᱮ ᱵᱟᱝ ᱦᱩᱭ ᱫᱟᱲᱮ ᱟᱠᱟᱫᱼᱟ, ᱳᱢᱤᱠᱨᱚᱱ ᱛᱮᱠᱚ ᱥᱤᱵᱟᱹᱲ ᱫᱟᱲᱮᱭᱟᱜᱼᱟ ᱠᱚ᱾ ᱡᱟᱦᱟᱸ ᱛᱤᱱᱟᱹᱜ ᱜᱮ ᱮᱡᱩᱠᱮᱥᱚᱱᱟᱞ ᱤᱱᱥᱴᱤᱴᱤᱭᱩᱥᱚᱱ ᱢᱮᱱᱟᱜᱼᱟ, ᱚᱱᱟ ᱠᱳᱪᱤᱝ ᱠᱞᱟᱥ ᱦᱩᱭᱮᱱ, ᱤᱛᱩᱱ ᱟᱥᱲᱟ ᱦᱩᱭᱮᱱ, ᱡᱮᱜᱮᱛ ᱵᱤᱨᱫᱟᱹᱜᱟᱲ, ᱵᱤᱨᱫᱟᱹᱜᱟᱲ ᱡᱟᱦᱟᱸ ᱜᱮ ᱦᱩᱭᱮᱱ, ᱡᱷᱚᱛᱚ ᱛᱷᱩᱠᱟᱹᱢ ᱛᱟᱦᱮᱱᱟ᱾ ᱚᱱᱠᱟᱱᱟᱜ ᱯᱟᱹᱣᱲᱤ ᱦᱚᱸ ᱯᱟᱞᱮ ᱞᱟᱦᱟ ᱫᱟᱲᱮᱭᱟᱜᱼᱟ᱾ ᱱᱚᱣᱟ ᱤᱫᱤ ᱠᱟᱛᱮᱫ ᱦᱚᱸ ᱛᱮᱦᱮᱧ ᱴᱷᱟᱹᱣᱠᱟᱹ ᱫᱟᱲᱮᱭᱟᱜᱼᱟ ᱠᱚ, ᱛᱮᱦᱮᱧ ᱱᱚᱣᱟ ᱤᱫᱤ ᱠᱟᱛᱮᱫ ᱰᱤᱥᱤᱥᱚᱱ ᱠᱚ ᱦᱟᱛᱟᱣ ᱫᱟᱲᱮᱭᱟᱜᱼᱟ᱾ ᱡᱟᱹᱥᱛᱤ ᱠᱟᱭᱛᱮ ᱱᱚᱣᱟ ᱤᱫᱤ ᱠᱟᱛᱮᱫ ᱵᱟᱲᱟᱭ ᱦᱩᱭᱩᱜᱼᱟ᱾ ᱤᱧ ᱥᱟᱞᱟᱜ ᱛᱮ ᱯᱷᱳᱱ ᱠᱚᱞ ᱛᱮ ᱡᱚᱯᱲᱟᱣ ᱟᱠᱟᱱᱟᱭ ᱨᱟᱸᱪᱤ ᱠᱷᱚᱱ ᱴᱨᱟᱭᱤᱵᱽ ᱴᱤᱵᱷᱤ ᱨᱤᱱᱤᱡ ᱨᱮᱥᱤᱰᱮᱱᱴ ᱮᱰᱤᱴᱚᱨ ᱥᱩᱨᱮᱱᱫᱨᱚ ᱥᱚᱨᱮᱱ ᱜᱚᱢᱠᱮ᱾ ᱥᱩᱨᱮᱱᱫᱨᱚ ᱜᱚᱢᱠᱮ, ᱡᱟᱦᱟᱸ ᱞᱮᱠᱟ ᱧᱮᱞᱚᱜ ᱠᱟᱱᱟ ᱛᱮᱦᱮᱧ ᱱᱚᱣᱟ ᱡᱟᱦᱟᱸ ᱫᱩᱯᱲᱩᱵ ᱦᱩᱭᱩᱜᱼᱟ, ᱛᱮᱦᱮᱧ ᱡᱟᱦᱟᱸ ᱢᱤᱴᱤᱝ ᱮ ᱦᱚᱦᱚ ᱟᱠᱟᱫᱼᱟ ᱥᱤᱨᱟᱹ ᱢᱚᱱᱛᱨᱤ ᱦᱮᱢᱚᱱᱛ ᱥᱚᱨᱮᱱ, ᱱᱚᱣᱟ ᱤᱫᱤ ᱠᱟᱛᱮᱫ ᱜᱮ ᱴᱷᱟᱹᱣᱠᱟᱹ ᱟᱨ ᱢᱤᱫ ᱞᱮᱠᱟ ᱚᱠᱟ ᱵᱟᱝ ᱚᱠᱟᱨᱮ ᱱᱚᱡᱚᱨ ᱦᱤᱡᱩᱜ ᱠᱟᱱ ᱜᱮᱭᱟ, ᱥᱟᱢᱟᱝ ᱨᱮ ᱧᱮᱞ ᱧᱚᱜᱚᱜ ᱠᱟᱱ ᱜᱮᱭᱟ, ᱯᱩᱨᱟᱹ ᱵᱟᱝ ᱨᱮᱦᱚᱸ ᱟᱫᱷᱟ ᱥᱩᱫᱷᱟᱹ ᱡᱟᱦᱟᱸ ᱵᱚᱱ ᱢᱮᱱ ᱫᱟᱲᱮᱭᱟᱜᱼᱟ ᱯᱟᱨᱥᱤᱭᱟᱞ ᱞᱚᱠᱰᱟᱣᱩᱱ ᱨᱮᱱᱟᱜ ᱯᱟᱞᱮᱱ ᱟᱸᱫᱮ ᱦᱮᱡ ᱫᱟᱲᱮᱭᱟᱜᱼᱟ ᱛᱮᱦᱮᱧ ᱜᱟᱯᱟ ᱵᱷᱤᱛᱤᱨ ᱨᱮ᱾ ᱡᱮ ᱵᱚᱱ ᱵᱟᱰᱟᱭ ᱜᱮᱭᱟ, ᱵᱟᱝᱜᱟᱞ ᱨᱮ ᱟᱝᱥᱤᱠ ᱞᱚᱠᱰᱟᱣᱩᱱ ᱞᱮᱠᱟᱜᱮ ᱯᱚᱨᱤᱥᱛᱷᱤᱛᱤ ᱡᱟᱱᱟᱢ ᱟᱠᱟᱱᱟ ᱟᱨ ᱚᱸᱰᱮ ᱦᱚᱸ ᱵᱟᱝᱜᱟᱞ ᱨᱮ ᱡᱮᱞᱮᱠᱟ ᱢᱚᱢᱚᱛᱟ ᱵᱟᱱᱟᱨᱡᱤ ᱥᱚᱨᱠᱟᱨ school, college, park, restaurant, parlour ᱱᱚᱣᱟ ᱠᱚᱭ ᱵᱚᱱᱫᱚ ᱠᱮᱫᱟ, ᱚᱱᱠᱟᱜᱮ ᱡᱷᱟᱲᱠᱷᱚᱸᱰ ᱨᱮᱦᱚᱸ ᱧᱮᱞ ᱧᱟᱢᱚᱜ ᱠᱟᱱᱟ, ᱡᱮᱞᱮᱠᱟ ᱪᱟᱞᱟᱣᱮᱱ ᱫᱤᱱ ᱠᱳᱨᱳᱱᱟ ᱨᱮᱭᱟᱜ ᱠᱮᱥᱮᱥ ᱵᱟᱲᱦᱟᱜ ᱠᱟᱱ ᱛᱟᱦᱮᱱᱟ, ᱰᱷᱮᱨ ᱤᱫᱤᱜ ᱠᱟᱱ ᱛᱟᱦᱮᱱᱟ᱾ ᱡᱮᱞᱮᱠᱟ ᱦᱚᱞᱟ ᱨᱮᱭᱟᱜ ᱚᱠᱟ ᱨᱤᱯᱳᱨᱴ ᱦᱮᱡ ᱠᱟᱱᱟ, ᱚᱱᱟ ᱨᱤᱯᱳᱨᱴ ᱞᱮᱠᱟᱛᱮ 1000 ᱠᱷᱚᱱ ᱦᱚᱸ ᱡᱟᱹᱥᱛᱤ ᱯᱟᱨᱚᱢᱱᱟ ᱟᱨ ᱨᱟᱡᱽᱫᱷᱟᱱᱤ ᱨᱟᱸᱪᱤ ᱨᱮ ᱯᱚᱡᱤᱴᱤᱵᱷ ᱠᱮᱥᱮᱥ 600 ᱠᱷᱚᱱ ᱦᱚᱸ ᱯᱟᱨᱚᱢᱮᱱᱟ ᱢᱤᱫ ᱫᱤᱱ ᱨᱮ᱾ ᱦᱤᱡᱩᱜ ᱠᱟᱱ ᱫᱤᱱ ᱨᱮ ᱯᱟᱥᱮᱡ ᱱᱚᱝᱠᱟᱱ ᱠᱮᱥᱮᱥ ᱟᱨᱦᱚᱸ ᱰᱷᱮᱨ ᱫᱟᱲᱮᱭᱟᱜᱼᱟ, ᱱᱚᱣᱟ ᱨᱮᱭᱟᱜ ᱵᱚᱛᱚᱨ ᱢᱮᱱᱟᱜᱼᱟ᱾ ᱥᱚᱨᱠᱟᱨ ᱦᱚᱸ ᱱᱚᱣᱟ ᱞᱟᱹᱜᱤᱫ ᱛᱮ ᱥᱚᱱᱛᱚᱨ ᱢᱮᱱᱟᱭᱟ᱾ ᱟᱨ ᱛᱤᱦᱤᱧ 4 ᱵᱟᱡᱮ ᱟᱯᱫᱟ ᱯᱨᱚᱵᱚᱱᱫᱷᱚᱱ ᱵᱤᱵᱷᱟᱜᱽ ᱥᱚᱸᱜᱮ ᱟᱨ ᱥᱣᱟᱥᱛᱷ ᱵᱤᱵᱷᱟᱜᱽ ᱨᱮᱱ ᱚᱫᱷᱤᱠᱟᱨᱤ ᱠᱚ ᱥᱚᱸᱜᱮ ᱥᱤᱮᱢ ᱮ ᱫᱩᱲᱩᱵᱼᱟ᱾ ᱥᱟᱱᱟᱢ ᱵᱤᱵᱷᱟᱜᱽ ᱠᱷᱚᱱ ᱨᱤᱯᱳᱨᱴ ᱮ ᱠᱚᱭ ᱟᱠᱟᱫ ᱠᱚᱣᱟ ᱡᱮ ᱩᱱᱠᱩ ᱪᱮᱫ ᱠᱚ ᱢᱮᱱ ᱡᱚᱝ ᱠᱟᱱᱟ ᱱᱚᱣᱟ ᱯᱚᱨᱤᱥᱛᱷᱤᱛᱤ ᱞᱟᱹᱜᱤᱫ ᱛᱮ, ᱚᱠᱟ ᱞᱮᱠᱟᱱ ᱛᱮ ᱥᱟᱢᱵᱲᱟᱣ ᱦᱩᱭᱩᱜᱼᱟ, ᱱᱚᱣᱟ ᱨᱩᱣᱟᱹ ᱟᱡᱟᱨ ᱪᱮᱫ ᱞᱮᱠᱟᱛᱮ ᱥᱟᱢᱵᱲᱟᱣᱟ, ᱱᱚᱣᱟ ᱠᱚ ᱪᱤᱱᱛᱟᱹ ᱥᱚᱨᱠᱟᱨ ᱴᱷᱮᱱ ᱢᱮᱱᱟᱜᱼᱟ᱾ ᱛᱚᱵᱮ ᱦᱚᱞᱟ ᱜᱮ ᱥᱣᱟᱥᱛᱷ ᱵᱤᱵᱷᱟᱜᱽ ᱨᱮᱱ ᱟᱯᱟᱨ ᱥᱚᱪᱤᱵᱽ ᱠᱟᱱᱟᱭ, ᱩᱱᱤ ᱟᱭᱟᱜ ᱨᱤᱯᱳᱨᱴ ᱮ ᱥᱟᱵᱢᱤᱴ ᱠᱟᱫᱟ ᱟᱨ ᱚᱱᱟ ᱨᱤᱯᱳᱨᱴ ᱨᱮ ᱢᱮᱱ ᱠᱟᱫᱟ ᱡᱮ ᱱᱟᱭᱤᱴ ᱠᱟᱨᱯᱷᱤᱭᱩ ᱟᱨ ᱵᱟᱯᱞᱟ ᱵᱤᱦᱟᱹ ᱡᱩᱞᱩᱥ ᱱᱚᱣᱟ ᱠᱚ ᱞᱮᱠᱟᱱ ᱞᱟᱹᱜᱤᱫ ᱛᱮ ᱭᱟ ᱴᱨᱮᱱ ᱵᱟᱥᱮᱥ ᱠᱚᱨᱮ ᱦᱚᱸ 50% ᱠᱷᱚᱱ ᱠᱚᱢ, 50% ᱠᱷᱚᱱ ᱡᱟᱹᱥᱛᱤ ᱫᱚ ᱵᱟᱝ, ᱵᱟᱹᱲᱛᱤ ᱫᱚ ᱵᱟᱝ, 50% ᱠᱷᱚᱱ ᱠᱚᱢ ᱠᱮᱯᱟᱥᱤᱴᱤ ᱠᱟᱛᱮ ᱚᱱᱟ ᱠᱚ ᱠᱟᱹᱢᱤ ᱦᱚᱨᱟ ᱦᱩᱭᱩᱜ, ᱥᱚᱨᱠᱟᱨᱤ ᱫᱚᱯᱛᱚᱨ ᱠᱟᱱ ᱪᱟᱦᱮ ᱯᱨᱟᱭᱵᱷᱮᱴ ᱚᱯᱷᱤᱥ ᱠᱟᱱ, ᱚᱸᱰᱮ ᱦᱚᱸ 50% ᱮᱢᱯᱞᱚᱭᱤ ᱜᱮᱠᱚ ᱥᱮᱴᱮᱨᱚᱜ ᱢᱟ ᱟᱨ ᱨᱳᱥᱴᱟᱨ ᱣᱟᱭᱤᱡ ᱱᱩᱠᱩ ᱠᱚ, ᱱᱚᱝᱠᱟᱱ ᱨᱤᱯᱳᱨᱴ ᱥᱣᱟᱥᱛᱷ ᱵᱤᱵᱷᱟᱜᱽ ᱮ ᱮᱢ ᱠᱟᱫᱟ᱾ ᱟᱫᱚ ᱚᱱᱟ ᱨᱤᱯᱳᱨᱴ ᱞᱮᱠᱟ ᱛᱮᱜᱮ ᱱᱚᱣᱟ ᱵᱟᱰᱟᱭᱚᱜ ᱠᱟᱱᱟ ᱡᱮ ᱡᱷᱟᱲᱠᱷᱚᱸᱰ ᱨᱮᱦᱚᱸ ᱵᱟᱝᱜᱟᱞ ᱞᱮᱠᱟᱜᱮ ᱱᱚᱰᱮ ᱦᱚᱸ ᱱᱤᱭᱚᱢ ᱠᱟᱹᱱᱩᱱ ᱞᱟᱹᱜᱩᱜᱼᱟ᱾ ᱢᱮᱱᱠᱷᱟᱱ ᱛᱤᱦᱤᱧ ᱥᱚᱨᱠᱟᱨ ᱮ ᱫᱩᱲᱩᱵ ᱠᱟᱱᱟ, 4 ᱵᱟᱡᱮ ᱠᱷᱚᱱ ᱟᱯᱫᱟ ᱯᱨᱚᱵᱚᱱᱫᱷᱚᱱ ᱨᱮᱭᱟᱜ ᱚᱠᱟ ᱫᱩᱲᱩᱵ ᱦᱩᱭᱩᱜᱼᱟ, ᱚᱱᱟ ᱫᱩᱲᱩᱵ ᱨᱮᱜᱮ ᱱᱚᱣᱟ ᱠᱚ ᱵᱤᱪᱟᱹᱨ ᱜᱚᱴᱟᱭᱟ ᱟᱨ ᱱᱚᱣᱟ ᱨᱮᱭᱟᱜ ᱮᱞᱟᱱ ᱦᱩᱭᱩᱜᱼᱟ, ᱱᱚᱣᱟ ᱨᱮᱭᱟᱜ ᱜᱷᱳᱥᱱᱟ ᱦᱩᱭᱩᱜᱼᱟ᱾ ᱟᱨ ᱛᱤᱦᱤᱧ ᱜᱮ ᱡᱷᱟᱲᱠᱷᱚᱸᱰ ᱨᱮ 15 ᱠᱷᱚᱱ 18 ᱵᱚᱪᱷᱚᱨ ᱨᱮᱱ ᱜᱤᱫᱽᱨᱟᱹ ᱠᱚ ᱞᱟᱹᱜᱤᱫ ᱵᱷᱮᱠᱥᱤᱱᱮᱥᱚᱱ ᱛᱤᱦᱤᱧ ᱠᱷᱚᱱ ᱮᱦᱚᱵ ᱮᱱᱟ᱾ ᱡᱷᱟᱲᱠᱷᱚᱸᱰ ᱨᱮ 23 ᱞᱟᱠᱷ ᱦᱟᱹᱵᱤᱡ ᱚᱱᱠᱟᱱ ᱜᱤᱫᱽᱨᱟᱹ ᱢᱮᱱᱟᱜ ᱠᱚᱣᱟ, ᱚᱠᱚᱭᱟᱜ ᱩᱢᱮᱨ ᱫᱚ 15 ᱠᱷᱚᱱ 18 ᱵᱚᱪᱷᱚᱨ ᱛᱟᱞᱟᱨᱮ ᱢᱮᱱᱟᱜᱼᱟ᱾ ᱛᱚ ᱩᱱᱠᱩᱣᱟᱜ ᱵᱷᱮᱠᱥᱤᱱᱮᱥᱚᱱ ᱦᱚᱸ ᱛᱤᱦᱤᱧ ᱠᱷᱚᱱ ᱮᱦᱚᱵ ᱮᱱᱟ᱾ ᱟᱨ ᱚᱱᱟ ᱥᱟᱶ ᱥᱟᱶᱛᱮ ᱱᱚᱛᱮ ᱵᱚᱱ ᱧᱮᱞᱮᱫ ᱠᱟᱱᱟ, ᱠᱳᱨᱳᱱᱟ ᱦᱚᱸ ᱵᱟᱹᱲᱛᱤ ᱤᱫᱤᱜ ᱠᱟᱱᱟ, ᱰᱷᱮᱨ ᱤᱫᱤᱜ ᱠᱟᱱᱟ᱾ ᱛᱚ ᱠᱳᱨᱳᱱᱟ ᱨᱮᱭᱟᱜ ᱠᱚᱱᱴᱨᱳᱞ ᱞᱟᱹᱜᱤᱫ ᱦᱚᱸ ᱱᱟᱣᱟ ᱱᱟᱣᱟ ᱚᱠᱟ ᱠᱚ ᱚᱠᱛᱮ ᱵᱚᱱ ᱧᱮᱞ ᱯᱟᱨᱚᱢ ᱤᱫᱤ ᱠᱮᱫ, ᱠᱚᱢᱯᱞᱤᱴ ᱞᱚᱠᱰᱟᱣᱩᱱ ᱦᱚᱸᱵᱚᱱ ᱧᱮᱞ ᱠᱮᱫᱟ, ᱤᱱᱟᱹ ᱠᱟᱛᱮ ᱯᱷᱮᱡᱽ ᱣᱟᱭᱤᱡ ᱵᱚᱱ ᱧᱮᱞ ᱠᱮᱫᱟ, ᱟᱱᱞᱚᱠ 1 ᱵᱚᱱ ᱧᱮᱞ ᱠᱮᱫᱟ, ᱟᱱᱞᱚᱠ 2 ᱵᱚᱱ ᱧᱮᱞ ᱠᱮᱫᱟ, ᱟᱱᱞᱚᱠ 3 ᱵᱚᱱ ᱧᱮᱞ ᱠᱮᱫᱟ᱾ ᱪᱮᱫᱟᱜ ᱡᱮ ᱱᱤᱛ ᱫᱚ ᱥᱮᱱᱴᱨᱟᱞ ᱜᱚᱵᱷᱚᱨᱱᱢᱮᱱᱴ ᱱᱚᱣᱟ ᱠᱚ ᱛᱟᱢᱟᱢ ᱯᱚᱨᱤᱥᱛᱷᱤᱛᱤ ᱞᱟᱹᱜᱤᱫ ᱥᱴᱮᱴ ᱜᱚᱵᱷᱚᱨᱱᱢᱮᱱᱴ ᱜᱮ ᱚᱛᱷᱚᱨᱟᱭᱤᱡᱽ ᱠᱟᱫᱮᱭᱟᱭ ᱡᱮ ᱥᱴᱮᱴ ᱜᱚᱵᱷᱚᱨᱱᱢᱮᱱᱴ ᱜᱮ ᱟᱭᱟᱜ ᱰᱤᱥᱤᱡᱚᱱ ᱮ ᱦᱟᱛᱟᱣ ᱢᱟ ᱟᱨ ᱥᱴᱮᱴ ᱜᱚᱵᱷᱚᱨᱱᱢᱮᱱᱴ ᱜᱮ ᱜᱚᱴᱟᱭ ᱢᱟ ᱡᱮ ᱪᱮᱫ ᱞᱮᱠᱟᱱ ᱯᱨᱚᱛᱤᱵᱚᱱᱫᱷ ᱞᱟᱜᱟᱣ ᱫᱟᱲᱮᱭᱟᱜᱼᱟ, ᱪᱮᱫ ᱞᱮᱠᱟᱱ ᱯᱨᱚᱛᱤᱵᱚᱱᱫᱷ ᱨᱮ ᱪᱷᱩᱴ ᱮ ᱮᱢ ᱫᱟᱲᱮᱭᱟᱜᱼᱟ᱾ ᱛᱚ ᱚᱱᱟ ᱛᱮᱜᱮ ᱛᱮᱦᱮᱧ ᱥᱴᱮᱴ ᱜᱚᱵᱷᱚᱨᱱᱢᱮᱱᱴ ᱮ ᱫᱩᱲᱩᱵᱼᱟ, ᱥᱴᱮᱴ ᱜᱚᱵᱷᱚᱨᱱᱢᱮᱱᱴ ᱮ ᱵᱤᱪᱟᱹᱨᱟ ᱟᱨ ᱤᱱᱟᱹ ᱠᱟᱛᱮ ᱵᱚᱱ ᱵᱟᱰᱟᱭ ᱧᱟᱢᱟ ᱡᱮ ᱪᱮᱫ ᱞᱮᱠᱟᱱ ᱯᱨᱚᱛᱤᱵᱚᱱᱫᱷ ᱞᱟᱜᱟᱣ ᱠᱟᱱᱟ ᱟᱨ ᱪᱮᱫ ᱞᱮᱠᱟᱛᱮ ᱠᱳᱨᱳᱱᱟ ᱥᱟᱢᱲᱟᱣ ᱞᱟᱹᱜᱤᱫ ᱛᱮ ᱢᱤᱫᱴᱮᱡ ᱟᱭᱟᱜ ᱚᱠᱟ ᱦᱮᱞᱛᱷ ᱥᱮᱠᱴᱚᱨ ᱢᱮᱱᱟᱜᱼᱟ, ᱦᱮᱞᱛᱷ ᱢᱤᱥᱚᱱ ᱠᱚ ᱪᱟᱞᱟᱜ ᱠᱟᱱᱟ, ᱚᱱᱟ ᱠᱚ ᱪᱮᱫ ᱞᱮᱠᱟᱛᱮ ᱟᱨᱦᱚᱸ ᱥᱩᱫᱨᱟᱹᱲ ᱤᱫᱤᱭᱟ ᱟᱨ ᱤᱱᱟᱹ ᱠᱟᱛᱮ ᱚᱠᱟ ᱞᱮᱠᱟᱱ ᱯᱨᱚᱛᱤᱵᱚᱱᱫᱷ ᱭᱟ ᱞᱚᱠᱰᱟᱣᱩᱱ ᱮ ᱞᱟᱜᱟᱣ ᱫᱟᱲᱮᱭᱟᱜᱼᱟ᱾ ᱮᱠᱟᱞ ᱜᱮ ᱥᱩᱨᱮᱱᱫᱨᱚ ᱜᱚᱢᱠᱮ, ᱟᱢ ᱡᱟᱦᱟᱸ ᱞᱮᱠᱟᱢ ᱞᱟᱹᱭ ᱠᱮᱜᱼᱟ, ᱟᱨ ᱚᱱᱟ ᱥᱟᱶ ᱥᱟᱶᱛᱮ ᱟᱨ ᱢᱤᱫᱴᱟᱝ ᱦᱩᱰᱤᱧ ᱢᱟᱪᱷᱟ ᱠᱩᱠᱞᱤ ᱫᱚᱦᱚ ᱥᱟᱱᱟᱧᱟ᱾ ᱱᱚᱣᱟ ᱵᱷᱤᱛᱤᱨ ᱨᱮ ᱡᱩᱫᱤ ᱱᱤᱛᱚᱜ ᱧᱮᱞ ᱦᱩᱭᱩᱜᱼᱟ, ᱢᱟᱲᱟᱝ ᱞᱮᱠᱟᱱᱟᱜ ᱦᱟᱞᱚᱛ ᱜᱮ ᱦᱩᱭᱩᱜᱼᱟ, ᱟᱱᱞᱚᱠ ᱡᱟᱦᱟᱸ ᱞᱮᱠᱟ ᱦᱩᱭᱩᱜ ᱨᱮᱱᱟᱜ ᱛᱟᱦᱮᱸ ᱠᱟᱱᱟ, ᱱᱚᱣᱟ ᱥᱟᱶᱛᱮ ᱱᱤᱛᱚᱜ ᱡᱩᱫᱤ ᱦᱮᱞᱛᱷ ᱰᱤᱯᱟᱨᱴᱢᱮᱱᱴᱟᱜ ᱠᱟᱛᱷᱟ ᱟᱢ ᱴᱷᱮᱱ ᱠᱷᱚᱱ ᱠᱟᱹᱡ ᱵᱟᱲᱟᱭ ᱥᱟᱱᱟᱧᱟ, ᱟᱠᱚᱣᱟᱜ ᱡᱟᱦᱟᱸ ᱥᱩᱡᱷᱟᱣ ᱨᱮ ᱛᱟᱦᱮᱸ ᱠᱟᱱᱟ, ᱯᱟᱨᱥᱤᱭᱟᱞ ᱞᱚᱠᱰᱟᱣᱩᱱ ᱨᱮᱱᱟᱜ ᱥᱮ ᱯᱩᱨᱟᱹ ᱞᱚᱠᱰᱟᱣᱩᱱ ᱨᱮᱱᱟᱜ, ᱪᱮᱫ ᱞᱮᱠᱟᱱᱟᱜ ᱟᱠᱚ ᱯᱟᱦᱴᱟ ᱥᱮᱱ ᱠᱷᱚᱱ ᱢᱤᱫᱴᱟᱝ ᱥᱩᱡᱷᱟᱣ ᱛᱟᱦᱮᱸ ᱠᱟᱱᱟ, ᱦᱚᱞᱟ ᱦᱮᱡ ᱞᱮᱱ ᱛᱟᱦᱮᱸᱫ? ᱯᱟᱨᱥᱤᱭᱟᱞ ᱞᱚᱠᱰᱟᱣᱩᱱ ᱛᱟᱦᱮᱸ ᱠᱟᱱᱟ᱾ ᱥᱩᱡᱷᱟᱣ ᱨᱮ ᱱᱚᱣᱟ ᱛᱟᱦᱮᱸ ᱠᱟᱱᱟ ᱡᱮ ᱚᱯᱷᱤᱥ ᱨᱮ 50% ᱜᱮ ᱠᱚᱨᱢᱪᱟᱨᱤ ᱠᱚ ᱦᱤᱡᱩᱜ ᱢᱟ᱾ ᱟᱹᱭᱩᱵ 6 ᱵᱟᱡᱮ ᱭᱟ 7 ᱵᱟᱡᱮ ᱠᱮ ᱵᱟᱫ ᱱᱟᱭᱤᱴ ᱠᱟᱨᱯᱷᱤᱭᱩ ᱮᱦᱚᱵᱚᱜ ᱢᱟ᱾ ᱟᱨ ᱤᱱᱟᱹ ᱠᱟᱛᱮ ᱡᱮᱥᱮ ᱡᱮᱞᱮᱠᱟ ᱵᱟᱯᱞᱟ ᱵᱤᱦᱟᱹ ᱨᱮ 50% ᱠᱷᱚᱱ ᱡᱟᱹᱥᱛᱤ, 50 ᱦᱚᱲ ᱠᱷᱚᱱ ᱡᱟᱹᱥᱛᱤ ᱵᱟᱠᱚ ᱵᱟᱯᱞᱟ ᱵᱤᱦᱟᱹ ᱨᱮᱠᱚ, 50 ᱦᱚᱲ, ᱚᱱᱟ ᱞᱮᱠᱟ ᱜᱮ ᱚᱱᱛᱤᱢ ᱥᱚᱝᱥᱠᱟᱨ ᱨᱮ ᱭᱟ ᱨᱮ 20 ᱦᱚᱲ ᱜᱮᱠᱚ ᱥᱮᱞᱮᱫ ᱫᱟᱲᱮᱭᱟᱜ ᱢᱟ᱾ ᱤᱱᱟᱹ ᱠᱟᱛᱮ ᱯᱟᱨᱠ, ᱯᱤᱠᱱᱤᱠ ᱥᱯᱚᱴ, ᱯᱚᱨᱭᱚᱴᱚᱠ, ᱴᱩᱨᱤᱥᱴ ᱥᱯᱚᱴ, ᱱᱚᱣᱟ ᱠᱚ ᱥᱟᱱᱟᱢ ᱟᱨ ᱫᱷᱟᱨᱢᱤᱠ ᱥᱛᱷᱚᱞ, ᱢᱚᱱᱫᱤᱨ ᱠᱚᱨᱮ, ᱢᱚᱥᱡᱤᱫ ᱠᱚᱨᱮ ᱦᱚᱲ ᱵᱟᱠᱚ ᱡᱟᱨᱣᱟᱜ ᱢᱟ, ᱚᱱᱟ ᱠᱚ ᱨᱮᱭᱟᱜ ᱥᱟᱱᱟᱢ ᱠᱚ ᱞᱟᱹᱭ ᱥᱚᱫᱚᱨ ᱞᱮᱫᱟ᱾ ᱟᱨ ᱚᱱᱟ ᱜᱮᱵᱚᱱ ᱧᱮᱞ ᱧᱟᱢ ᱛᱤᱭᱳᱜ ᱮᱫᱟ ᱡᱮ ᱱᱤᱛ ᱫᱚ ᱚᱱᱟ ᱚᱠᱟ ᱚᱱᱩᱥᱚᱝᱥᱟ ᱦᱮᱡ ᱠᱟᱱ, ᱚᱱᱟ ᱚᱱᱩᱥᱚᱝᱥᱟ ᱞᱮᱠᱟᱜᱮ ᱯᱟᱥᱮᱡ ᱥᱚᱨᱠᱟᱨ ᱦᱚᱸ ᱰᱤᱥᱤᱡᱚᱱ ᱮ ᱦᱟᱛᱟᱣᱟ᱾ ᱮᱠᱟᱞ ᱜᱮ, ᱚᱱᱟ ᱞᱟᱹᱜᱤᱫ ᱛᱟᱺᱜᱤ ᱛᱟᱲᱟᱜ ᱛᱟᱦᱮᱱᱟ᱾ ᱢᱮᱱᱠᱷᱟᱱ ᱱᱤᱛᱚᱜ ᱥᱟᱱᱟᱢ ᱞᱮᱠᱟᱱ ᱟᱢ ᱯᱟᱦᱴᱟ ᱥᱮᱱ ᱠᱷᱚᱱ ᱡᱟᱦᱟᱸ ᱠᱚᱢ ᱞᱟᱹᱭ ᱥᱚᱫᱚᱨ ᱠᱮᱜᱼᱟ, ᱠᱟᱛᱷᱟ ᱠᱚ, ᱤᱱᱯᱷᱚᱨᱢᱮᱥᱚᱱ ᱠᱚ, ᱚᱱᱟ ᱠᱚ ᱞᱟᱹᱜᱤᱫ ᱛᱮ ᱟᱭᱢᱟ ᱥᱟᱨᱦᱟᱣ, ᱥᱩᱨᱮᱱᱫᱨᱚ ᱜᱚᱢᱠᱮ᱾ ᱥᱩᱨᱮᱱᱫᱨᱚ ᱜᱚᱢᱠᱮ ᱡᱟᱦᱟᱸ ᱞᱮᱠᱟ ᱞᱟᱹᱭ ᱥᱚᱫᱚᱨᱮᱫ ᱛᱟᱦᱮᱱ, ᱯᱟᱨᱥᱤᱭᱟᱞ ᱞᱚᱠᱰᱟᱣᱩᱱ ᱞᱟᱹᱜᱤᱫ ᱜᱮ ᱠᱟᱛᱷᱟ ᱞᱟᱹᱭ ᱠᱟᱱᱟ, ᱢᱤᱫᱴᱟᱝ ᱥᱟᱡᱮᱥᱚᱱ ᱮᱢ ᱟᱠᱟᱱᱟ᱾ ᱢᱤᱫ ᱞᱮᱠᱟᱛᱮ ᱞᱟᱹᱭ ᱠᱟᱱᱟ ᱦᱚᱲᱢᱚ ᱵᱩᱜᱤ ᱡᱩᱫᱟᱹ ᱡᱟᱦᱟᱸ ᱜᱚᱱᱚᱴᱷᱚᱱ ᱢᱮᱱᱟᱜᱼᱟ, ᱚᱱᱟ ᱯᱟᱦᱴᱟ ᱥᱮᱱ ᱠᱷᱚᱱ, ᱟᱨ ᱢᱤᱫ ᱯᱟᱦᱴᱟ ᱛᱮ ᱡᱩᱫᱤ ᱱᱚᱰᱮ ᱧᱮᱞ ᱦᱩᱭᱩᱜᱼᱟ, ᱱᱚᱣᱟ ᱨᱮ ᱟᱨ ᱢᱤᱫᱴᱟᱝ ᱠᱟᱛᱷᱟ ᱛᱟᱦᱮᱱ ᱠᱟᱱᱟ, ᱡᱟᱦᱟᱸ ᱰᱤᱡᱟᱥᱴᱟᱨ ᱢᱮᱱᱮᱡᱢᱮᱱᱴ ᱯᱟᱦᱴᱟ ᱥᱮᱱ ᱠᱷᱚᱱ ᱱᱚᱣᱟ ᱠᱟᱛᱷᱟ ᱜᱮ ᱛᱟᱦᱮᱸ ᱠᱟᱱᱟ᱾ ᱛᱚ ᱱᱚᱣᱟ ᱡᱟᱭᱜᱟ ᱨᱮ ᱡᱩᱫᱤ ᱧᱮᱞ ᱦᱩᱭᱩᱜᱼᱟ, ᱡᱷᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ ᱛᱤᱱᱟᱹᱜ, ᱪᱮᱫ ᱞᱮᱠᱟ ᱥᱚᱨᱠᱟᱨ ᱯᱟᱹᱣᱲᱤ ᱞᱟᱦᱟᱭᱟ, ᱯᱟᱨᱥᱤᱭᱟᱞ ᱞᱚᱠᱰᱟᱣᱩᱱ ᱚᱠᱟ ᱚᱠᱟ ᱡᱟᱭᱜᱟ ᱨᱮ ᱦᱩᱭᱩᱜᱼᱟ, ᱡᱟᱦᱟᱸ ᱨᱮ ᱠᱚᱱᱴᱮᱱᱢᱮᱱᱴ ᱡᱳᱱ ᱦᱩᱭᱩᱜᱼᱟ, ᱚᱱᱟ ᱠᱚ ᱪᱮᱫ ᱞᱮᱠᱟ ᱦᱩᱭᱩᱜᱼᱟ, ᱚᱱᱟ ᱡᱟᱭᱜᱟ ᱠᱚᱨᱮ ᱪᱮᱫ ᱞᱮᱠᱟ ᱞᱟᱦᱟ ᱞᱮᱠᱟ ᱦᱩᱭᱩᱜᱼᱟ᱾ ᱟᱨ ᱡᱟᱦᱟᱸ 50% ᱠᱟᱛᱷᱟ ᱞᱟᱹᱭ ᱦᱩᱭᱩᱜ ᱠᱟᱱ ᱛᱟᱦᱮᱸᱫ, ᱤᱧ ᱡᱚᱠᱷᱚᱱ ᱟᱱᱞᱚᱠ ᱦᱩᱭᱩᱜ ᱠᱟᱱ ᱛᱟᱦᱮᱸᱫ, ᱚᱱᱟ ᱚᱠᱛᱚ ᱨᱮ 50% ᱛᱮ ᱚᱯᱷᱤᱥ ᱛᱚᱸᱜᱮ ᱛᱟᱦᱮᱱ ᱠᱟᱱ ᱛᱟᱦᱮᱸᱫ, 50% ᱠᱷᱚᱱ ᱠᱚᱢ ᱦᱚᱲ ᱤᱫᱤ ᱠᱟᱛᱮᱱ ᱜᱮ ᱵᱚᱥ ᱠᱚᱦᱚᱸ ᱜᱩᱱᱩᱨᱚᱜ ᱠᱟᱱ ᱛᱟᱦᱮᱸᱫ, ᱞᱳᱠᱟᱞ ᱴᱨᱮᱱ ᱠᱚᱦᱚᱸ ᱜᱩᱱᱩᱨᱚᱜ ᱠᱟᱱ ᱛᱟᱦᱮᱸᱫ᱾ ᱱᱚᱜᱼᱚ ᱱᱤᱛᱚᱜ ᱢᱤᱫᱴᱟᱝ ᱚᱱᱠᱟᱱᱟᱜ ᱜᱮ ᱦᱟᱞᱚᱛ ᱦᱮᱡ ᱟᱠᱟᱱᱟ, ᱡᱟᱦᱟᱸ ᱞᱮᱠᱟ ᱛᱮᱥᱟᱨ ᱣᱮᱵᱷ ᱡᱩᱫᱤ ᱵᱚᱱ ᱢᱮᱱ ᱫᱟᱲᱮᱭᱟᱜᱼᱟ, ᱚᱱᱟ ᱟᱞᱚ ᱦᱮᱡ ᱥᱮᱴᱮᱨᱚᱜ ᱢᱟ, ᱚᱱᱟ ᱨᱮᱱᱟᱜ ᱮᱴᱠᱮᱴᱚᱬᱮ ᱦᱚᱲ ᱠᱚ ᱟᱞᱚ ᱠᱚ ᱧᱮᱞ ᱢᱟ᱾